ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱡᱟᱣ ᱞᱮᱠᱟ ᱜᱮ ᱟᱨ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱤᱧ ᱦᱮᱡ ᱮᱱ ᱛᱟᱵᱚᱱᱟ᱾ ᱥᱟᱶᱨᱮ ᱢᱮᱱᱟᱭᱟ ᱵᱤᱱᱛᱤ ᱜᱩᱨᱩ ᱞᱚᱵᱚ ᱢᱩᱨᱢᱩ᱾ ᱜᱚᱢᱠᱮ ᱢᱟ ᱡᱚᱦᱟᱨ ᱜᱮ᱾ ᱦᱮᱸ ᱢᱟ ᱡᱚᱦᱟᱨ, ᱡᱚᱦᱟᱨ᱾ ᱛᱮᱦᱮᱧ ᱫᱚᱞᱟᱝ ᱨᱚᱯᱚᱲᱟ ᱱᱚᱜᱼᱚᱭ ᱱᱟᱣᱟ ᱡᱟᱶᱟᱭ ᱠᱟᱴᱠᱚᱢ ᱵᱟᱠᱷᱨᱟ ᱠᱷᱟᱱ, ᱡᱟᱦᱟᱸᱭ ᱠᱚ ᱠᱟᱴᱠᱚᱢ ᱠᱚᱣᱟ ᱠᱚ᱾ ᱟᱫᱚ ᱱᱚᱜᱼᱚ ᱱᱟ ᱠᱟᱴᱠᱚᱢ ᱪᱮᱫᱟᱜ ᱜᱮ ᱵᱟᱠᱚ ᱠᱟᱴᱠᱚᱢ ᱠᱚᱣᱟ ᱥᱮ ᱠᱟᱴᱠᱚᱢ ᱨᱮᱱᱟᱜ ᱢᱮᱱᱮᱛ ᱪᱮᱫ? ᱱᱚᱜᱼᱚ ᱱᱟ ᱠᱟᱹᱴᱤᱡ ᱜᱟᱹᱦᱤᱨ ᱧᱚᱜ ᱠᱟᱛᱮ ᱞᱟᱹᱭ ᱛᱟᱞᱟᱝ ᱢᱮ ᱠᱷᱟᱱ᱾ ᱦᱳᱭ, ᱟᱫᱚ ᱵᱟᱯᱞᱟ ᱢᱟ ᱦᱩᱭᱮᱱᱟ᱾ ᱦᱳᱭ᱾ ᱟᱫᱚ ᱵᱟᱯᱞᱟ ᱦᱩᱭᱮᱱ ᱠᱷᱟᱱ ᱛᱟᱦᱞᱮ ᱵᱟᱯᱞᱟ ᱛᱟᱭᱚᱢ ᱨᱮ ᱦᱟᱸᱜ ᱫᱚ ᱡᱟᱶᱟᱭ ᱦᱟᱸᱜ ᱠᱚ ᱯᱟᱹᱦᱲᱟᱹ ᱛᱟᱭᱟ᱾ ᱛᱟᱦᱞᱮ ᱨᱟᱭᱵᱟᱨᱤᱡ ᱟᱨ ᱠᱩᱲᱤ ᱜᱤᱫᱽᱨᱟᱹ ᱟᱨ ᱡᱟᱶᱟᱭ ᱟᱨ ᱥᱟᱫᱚᱢ ᱟᱨ ᱞᱩᱢᱛᱤ᱾ ᱞᱩᱢᱛᱤ, ᱦᱮᱸ᱾ ᱱᱩᱠᱩ ᱠᱚ ᱦᱤᱡᱩᱜᱼᱟ ᱱᱟᱦᱟᱜ᱾ ᱦᱮᱸ ᱥᱮ ᱵᱟᱝ? ᱟᱫᱚ ᱠᱚ ᱦᱮᱡ ᱞᱮᱱᱠᱷᱟᱱ ᱜᱮ ᱡᱟᱦᱟᱸ ᱞᱮᱠᱟ ᱮᱱᱛᱮ ᱟᱪᱚᱨᱚᱱ ᱛᱟᱵᱚᱱ, ᱞᱚᱴᱟ ᱫᱟᱜ ᱫᱟᱨᱟᱢ ᱠᱟᱛᱮ ᱠᱚ ᱟᱛᱟᱝ ᱫᱟᱨᱟᱢ ᱠᱮᱫ ᱠᱚᱣᱟ᱾ ᱟᱫᱚ ᱱᱚᱰᱮ ᱦᱟᱸᱜ ᱵᱟᱨ ᱨᱚᱠᱚᱢ ᱜᱮ ᱧᱮᱞ ᱟᱠᱟᱱᱟ ᱟᱨ ᱵᱟᱱᱟᱨ ᱜᱮ ᱴᱷᱤᱠ ᱦᱚᱸ ᱴᱷᱤᱠᱟ᱾ ᱚᱠᱚᱭ ᱫᱚ ᱚᱱᱮ ᱩᱱ ᱨᱮᱜᱮ ᱠᱚ ᱠᱟᱴᱠᱚᱢ ᱠᱚᱣᱟ, ᱟᱨ ᱚᱠᱚᱭ ᱫᱚ ᱛᱩᱯᱩ ᱦᱮᱡ ᱠᱟᱛᱮ ᱠᱚ ᱠᱟᱴᱠᱚᱢ ᱠᱚᱣᱟ᱾ ᱟᱪᱪᱷᱟ, ᱟᱪᱪᱷᱟ᱾ ᱟᱫᱚ ᱦᱟᱸᱜ ᱠᱟᱴᱠᱚᱢ ᱫᱚ ᱱᱚᱝᱠᱟᱱᱟᱜ ᱠᱟᱱᱟ, ᱚᱠᱚᱭ ᱠᱟᱴᱠᱚᱢ ᱠᱚᱣᱟᱭ? ᱡᱟᱦᱟᱸᱭ ᱡᱟᱶᱟᱭ ᱠᱟᱱᱟᱭ, ᱩᱱᱤ ᱨᱮᱱ ᱟᱡᱷᱱᱟᱨ ᱥᱟᱹᱜᱟᱹᱭ ᱠᱚ᱾ ᱟᱡᱷᱱᱟᱨ ᱥᱟᱹᱜᱟᱹᱭ ᱠᱚ᱾ ᱟᱡᱷᱱᱟᱨ ᱥᱟᱹᱜᱟᱹᱭ ᱠᱚ ᱦᱚᱸ᱾ ᱟᱪᱪᱷᱟ᱾ ᱮᱨᱮᱞ ᱠᱩᱲᱤ ᱠᱚᱫᱚ ᱵᱟᱝ᱾ ᱛᱚᱵᱮ ᱵᱟᱠᱚ ᱛᱟᱦᱮᱸ ᱨᱮᱫᱚ ᱜᱚᱲᱚ ᱫᱚ ᱜᱟᱱᱚᱜ ᱜᱮ ᱛᱟᱠᱚᱣᱟ᱾ ᱵᱟᱠᱷᱟᱱ ᱟᱡᱷᱱᱟᱨ ᱟᱨ ᱵᱟᱝ ᱨᱮᱫᱚ ᱮᱨᱮᱞ ᱠᱩᱲᱤ ᱱᱤᱠᱩ ᱜᱮ᱾ ᱟᱪᱪᱷᱟ᱾ ᱟᱫᱚ ᱮᱴᱟᱜ ᱦᱚᱲ ᱫᱚ ᱚᱸᱰᱮ ᱵᱟᱠᱚ ᱥᱮᱞᱮᱫᱚᱜᱼᱟ᱾ ᱟᱫᱚ ᱚᱱᱟ ᱫᱚ ᱛᱩᱯᱩ ᱢᱟᱲᱟᱝ ᱦᱚᱸ ᱦᱩᱭ ᱫᱟᱲᱮᱭᱟᱜᱼᱟ, ᱛᱩᱯᱩ ᱛᱟᱭᱚᱢ ᱦᱚᱸ ᱦᱩᱭ ᱫᱟᱲᱮᱭᱟᱜᱼᱟ᱾ ᱟᱪᱪᱷᱟ, ᱟᱪᱪᱷᱟ᱾ ᱟᱫᱚ ᱦᱟᱸᱜ ᱛᱷᱟᱹᱨᱤ ᱨᱮ ᱡᱟᱸᱜᱟ ᱠᱚ ᱟᱹᱨᱩᱵ ᱠᱚᱣᱟ ᱛᱚ, ᱡᱟᱸᱜᱟ ᱠᱚ ᱟᱹᱨᱩᱵ ᱠᱷᱟᱱ ᱟᱫᱚ ᱠᱚ ᱚᱱᱠᱟ ᱠᱚ ᱥᱟᱵ ᱠᱚᱣᱟ, ᱡᱟᱸᱜᱟ ᱠᱚ ᱥᱟᱵ ᱛᱟᱠᱚᱣᱟ᱾ ᱟᱫᱚ ᱵᱟᱠᱚ ᱟᱲᱟᱜᱚᱜᱼᱟ᱾ ᱟᱪᱪᱷᱟ᱾ ᱟᱫᱚ ᱚᱱᱟ ᱜᱮᱠᱚ ᱞᱟᱹᱭᱟ, ᱠᱟᱴᱠᱚᱢ ᱟᱠᱟᱫᱮᱭᱟ ᱠᱚ, ᱠᱟᱴᱠᱚᱢ ᱟᱠᱟᱫᱮᱭᱟ ᱠᱚ᱾ ᱦᱮᱸ, ᱢᱟ ᱪᱤᱠᱟᱹᱛᱮᱢ ᱛᱟᱲᱟᱢᱟ, ᱪᱤᱠᱟᱹᱛᱮᱢ ᱤᱭᱟᱹᱭᱟ? ᱛᱟᱦᱞᱮ ᱠᱟᱴᱠᱚᱢᱟᱜ ᱤᱭᱟᱹᱭ ᱢᱮ, ᱡᱟᱸᱜᱟ ᱨᱟᱹᱯᱩᱫ ᱦᱩᱭᱩᱜᱼᱟ᱾ ᱛᱟᱦᱞᱮ ᱟᱫᱚ ᱯᱩᱭᱥᱟᱹ ᱠᱚ ᱮᱢ ᱦᱚᱪᱚᱭᱮᱭᱟ᱾ ᱟᱪᱪᱷᱟ᱾ ᱯᱩᱭᱥᱟᱹᱭ ᱮᱢᱟ᱾ ᱟᱫᱚ ᱮᱸᱰᱮᱠᱷᱟᱱ ᱩᱱᱤ ᱫᱚ ᱠᱩᱥᱤᱭᱮᱱᱟᱭ ᱡᱮ, ᱦᱮᱸ, ᱠᱟᱴᱠᱚᱢ ᱰᱟᱴᱚᱢ ᱦᱚᱪᱚᱣᱟᱜ ᱠᱟᱱ ᱛᱟᱭᱟ, ᱟᱫᱚᱭ ᱟᱲᱟᱜᱚᱜᱼᱟ᱾ ᱟᱫᱚᱭ ᱡᱚᱦᱟᱨᱟᱭᱟ᱾ ᱟᱫᱚ ᱠᱟᱛᱷᱟ ᱫᱚ ᱦᱩᱭᱩᱜ ᱠᱟᱱᱟ, ᱪᱮᱫᱟᱜ ᱱᱚᱣᱟ ᱥᱚᱢᱟᱡᱽ ᱨᱮ ᱠᱟᱴᱠᱚᱢ? ᱦᱳᱭ᱾ ᱱᱚᱣᱟ ᱦᱩᱭᱩᱜ ᱠᱟᱱᱟ ᱢᱟᱨᱟᱝ ᱠᱩᱠᱞᱤ᱾ ᱟᱫᱚ ᱱᱚᱰᱮ ᱦᱚᱸ ᱢᱤᱫᱴᱟᱝ ᱠᱩᱲᱤ ᱟᱨ ᱢᱤᱫᱴᱟᱝ ᱠᱚᱲᱟ ᱵᱚᱱ ᱵᱟᱯᱞᱟ ᱠᱮᱫ ᱠᱤᱱᱟ, ᱢᱟᱱᱮ ᱩᱱᱠᱤᱱ ᱫᱚᱠᱤᱱ ᱚᱲᱟᱜ ᱥᱚᱝᱥᱟᱨᱟ᱾ ᱚᱲᱟᱜ ᱥᱚᱝᱥᱟᱨᱟ ᱠᱤᱱ ᱢᱟᱱᱮ ᱠᱤᱱ ᱦᱮᱢ ᱦᱮᱢᱵᱚᱨ ᱡᱚᱝᱟ᱾ ᱦᱳᱭ᱾ ᱛᱟᱦᱞᱮ ᱦᱮᱢ ᱦᱮᱢᱵᱚᱨ ᱡᱚᱝ ᱠᱷᱟᱱ ᱠᱤᱱ ᱢᱤᱫᱴᱟᱝ ᱫᱷᱟᱹᱨᱛᱤ ᱠᱤᱱ ᱛᱚᱞ ᱮᱫᱟ, ᱠᱟᱛᱷᱟ ᱫᱚ ᱦᱩᱭᱩᱜ ᱠᱟᱱᱟ᱾ ᱟᱪᱪᱷᱟ᱾ ᱪᱮᱫ ᱞᱮᱠᱟ? ᱵᱤᱱᱛᱤ ᱨᱮ ᱡᱮᱢᱚᱱ ᱵᱚᱱ ᱧᱮᱞ ᱠᱮᱫᱟ ᱡᱮ ᱥᱚᱨᱚᱜᱽᱯᱩᱨᱤ ᱨᱮ ᱦᱟᱸᱥᱦᱟᱸᱥᱤᱞ ᱪᱮᱬᱮ ᱢᱟᱹᱱᱢᱤ ᱦᱚᱯᱚᱱ ᱟᱹᱜᱩ ᱠᱟᱛᱮ ᱠᱤᱱ ᱢᱟᱰᱨᱟᱣ ᱞᱮᱱᱟ᱾ ᱛᱟᱦᱞᱮ ᱩᱱᱠᱤᱱ ᱢᱟᱹᱱᱢᱤ ᱚᱠᱟ ᱨᱮᱠᱤᱱ ᱫᱚᱦᱚ ᱠᱤᱱᱟ, ᱚᱱᱟ ᱞᱟᱹᱜᱤᱫ ᱠᱤᱱ ᱨᱟᱜ ᱞᱮᱫᱟ ᱦᱟᱸᱥᱦᱟᱸᱥᱤᱞ ᱪᱮᱬᱮ᱾ ᱩᱱᱨᱮ ᱵᱚᱸᱜᱟ ᱵᱩᱨᱩ ᱠᱚ ᱫᱷᱟᱹᱨᱛᱤ ᱠᱚ ᱵᱮᱱᱟᱣ ᱠᱚ ᱪᱷᱩᱴᱟᱹᱣ ᱞᱮᱱᱟ᱾ ᱛᱚᱵᱮ ᱛᱚ ᱚᱸᱰᱮ ᱢᱟᱹᱱᱢᱤ ᱠᱤᱱ ᱛᱟᱦᱮᱱᱟ᱾ ᱛᱟᱦᱞᱮ ᱩᱱᱠᱤᱱ ᱱᱟᱣᱟ ᱢᱟᱹᱱᱢᱤ ᱛᱟᱦᱮᱱ ᱞᱟᱹᱜᱤᱫ ᱛᱮᱜᱮ ᱚᱱᱟ ᱵᱮᱵᱚᱥᱛᱷᱟ ᱦᱩᱭᱩᱜ ᱠᱟᱱᱟ ᱡᱮ ᱫᱟᱜ ᱛᱟᱞᱟᱨᱮ ᱫᱷᱟᱹᱨᱛᱤ ᱯᱩᱨᱤ ᱵᱮᱱᱟᱣ ᱦᱩᱭᱩᱜᱼᱟ᱾ ᱛᱚᱵᱮ ᱛᱚ ᱚᱸᱰᱮ ᱵᱚᱱ ᱫᱚᱦᱚ ᱠᱤᱱᱟ ᱥᱮ᱾ ᱫᱚᱦᱚ ᱠᱤᱱᱟ, ᱦᱳᱭ᱾ ᱛᱟᱦᱞᱮ ᱪᱮᱫ ᱠᱚ ᱪᱤᱠᱟᱹ ᱠᱮᱫᱟ? ᱫᱟᱜ ᱛᱟᱞᱟᱨᱮ ᱦᱚᱨᱚ ᱠᱚ ᱛᱚᱞ ᱠᱮᱫᱮᱭᱟ᱾ ᱥᱚᱱᱟ ᱥᱤᱠᱲᱤ ᱛᱮ ᱥᱚᱱᱟ ᱠᱷᱩᱱᱴᱤ ᱵᱤᱫ ᱠᱟᱛᱮ ᱠᱚ ᱛᱚᱞ ᱠᱮᱫᱮᱭᱟ᱾ ᱛᱚᱵᱮ ᱠᱟᱛᱮ ᱮᱱᱟ ᱫᱷᱟᱹᱨᱛᱤ ᱠᱚ ᱵᱮᱱᱟᱣ ᱠᱮᱫᱟ, ᱛᱚᱵᱮ ᱠᱟᱛᱮ ᱮᱱᱟ ᱚᱸᱰᱮ ᱢᱟᱹᱱᱢᱤ ᱵᱚᱥᱚᱵᱟᱥ ᱡᱟᱭᱜᱟ ᱠᱚ ᱧᱟᱢ ᱠᱮᱫᱟ᱾ ᱛᱟᱦᱞᱮ ᱛᱮᱦᱮᱧ ᱱᱚᱜᱼᱚᱭ ᱡᱮ ᱮᱨᱮᱞ ᱠᱩᱲᱤ ᱥᱮ ᱟᱡᱷᱱᱟᱨ ᱠᱚ ᱱᱩᱭ ᱡᱟᱶᱟᱭ ᱠᱚ ᱠᱟᱴᱠᱚᱢᱮ ᱠᱟᱱᱟ, ᱚᱱᱟ ᱫᱚ ᱢᱤᱫᱴᱟᱝ ᱫᱩᱞᱟᱹᱲ ᱥᱟᱹᱜᱟᱹᱭ᱾ ᱟᱪᱪᱷᱟ᱾ ᱟᱠᱚ ᱛᱟᱞᱟᱨᱮ ᱩᱯᱨᱩᱢᱚᱜ ᱢᱟ ᱠᱚ, ᱡᱮ ᱱᱩᱭ ᱫᱚ ᱮᱨᱮᱞ ᱠᱩᱲᱤ ᱠᱟᱱᱟᱭ ᱥᱮ ᱱᱩᱭ ᱫᱚ ᱟᱡᱷᱱᱟᱨᱤᱧ ᱠᱟᱱᱟᱭ᱾ ᱱᱩᱠᱩ ᱠᱚ ᱩᱯᱨᱩᱢᱚᱜ ᱢᱟ, ᱚᱱᱟ ᱞᱟᱹᱜᱤᱫ ᱛᱮᱜᱮ ᱩᱱᱠᱩ ᱴᱷᱮᱱ ᱢᱤᱫᱴᱟᱝ ᱟᱵᱫᱟᱨ ᱠᱚ ᱫᱟᱹᱵᱤᱭᱮᱫᱟ ᱡᱮ ᱟᱢ ᱟᱞᱮ ᱢᱤᱫᱴᱟᱝ ᱯᱟᱱ ᱡᱚᱢ ᱥᱮ ᱞᱟᱹᱰᱩ ᱡᱚᱢ ᱯᱩᱭᱥᱟᱹ ᱮᱢᱟᱞᱮ᱾ ᱟᱪᱪᱷᱟ᱾ ᱟᱨ ᱪᱮᱫᱟᱜ ᱛᱟᱦᱞᱮ ᱠᱟᱴᱠᱚᱢ ᱠᱚ ᱞᱟᱹᱭ ᱠᱮᱫᱟ? ᱠᱟᱴᱠᱚᱢ ᱫᱚ ᱡᱟᱸᱜᱟ ᱢᱟ ᱫᱟᱜ ᱛᱮᱵᱚᱱ ᱟᱹᱨᱩᱵᱮᱫ ᱠᱚᱣᱟ ᱥᱮ᱾ ᱫᱟᱜ ᱨᱮ ᱡᱚᱠᱷᱚᱱᱮᱢ ᱜᱟᱰᱟ ᱨᱮ ᱥᱮ ᱯᱩᱠᱷᱨᱤ ᱵᱟᱹᱱᱩᱜᱼᱟ, ᱠᱟᱴᱠᱚᱢ ᱠᱚ ᱜᱮᱜᱮᱨᱟ᱾ ᱟᱫᱚ ᱚᱱᱟ ᱠᱟᱛᱷᱟ ᱠᱚ ᱛᱩᱞᱟᱹ ᱡᱚᱠᱷᱟ ᱟᱠᱟᱫᱟ ᱡᱮ ᱠᱟᱴᱠᱚᱢ ᱠᱟᱱᱟ ᱠᱚ᱾ ᱟᱪᱪᱷᱟ, ᱟᱪᱪᱷᱟ᱾ ᱠᱟᱴᱠᱚᱢ ᱵᱟᱭ ᱟᱫ ᱟᱠᱟᱱᱟ᱾ ᱛᱟᱦᱞᱮ ᱱᱚᱣᱟ ᱡᱩᱫᱤ ᱜᱟᱹᱦᱤᱨ ᱥᱟᱺᱦᱤᱡ ᱠᱟᱛᱷᱟ ᱵᱚᱱ ᱞᱟᱹᱭᱟ ᱡᱮ ᱥᱟᱫᱷᱟᱨᱚᱱ ᱢᱤᱫᱴᱟᱝ ᱯᱩᱭᱥᱟᱹ ᱮᱲᱮ ᱞᱟᱹᱜᱤᱫ ᱛᱮ ᱩᱱᱟᱹᱜ ᱤᱭᱟᱹ ᱦᱚᱨᱚᱵᱚᱨᱚ? ᱵᱟᱝ, ᱚᱱᱟ ᱯᱩᱭᱥᱟᱹ ᱮᱲᱮ ᱥᱩᱢᱩᱝ ᱦᱚᱸ ᱵᱟᱝ᱾ ᱟᱪᱪᱷᱟ᱾ ᱥᱮ ᱩᱱᱤ ᱡᱟᱞᱟᱭ ᱞᱟᱹᱜᱤᱫ, ᱚᱱᱟ ᱦᱚᱸ ᱵᱟᱝ᱾ ᱱᱚᱣᱟ ᱨᱮᱱᱟᱜ ᱟᱹᱜᱤᱞ ᱥᱮᱨᱣᱟ ᱨᱮᱱᱟᱜ ᱢᱮᱱᱮᱫ ᱫᱚ ᱱᱚᱣᱟ ᱠᱟᱱᱟ ᱡᱮ ᱱᱚᱜᱼᱚᱭ ᱡᱮ ᱢᱤᱫᱴᱟᱝ ᱥᱮᱨᱮᱧ ᱵᱚᱱ ᱟᱸᱡᱚᱢ ᱟᱠᱟᱫᱟ ᱡᱮ ᱱᱩᱱ ᱢᱟᱨᱟᱝ ᱫᱷᱟᱹᱨᱛᱤ ᱪᱤᱠᱟᱹᱛᱮ ᱫᱷᱟᱹᱨᱛᱤ ᱞᱟᱲᱟᱣ ᱮᱱᱟ᱾ ᱚᱱᱠᱟ ᱥᱮᱨᱮᱧ ᱟᱠᱚ ᱥᱮ? ᱦᱳᱭ, ᱦᱳᱭ᱾ ᱟᱨ ᱵᱟᱠᱷᱟᱱ ᱵᱚᱱ ᱞᱟᱹᱭᱟ, ᱱᱩᱱ ᱢᱟᱨᱟᱝ ᱫᱷᱟᱹᱨᱛᱤ ᱪᱤᱠᱟᱹᱛᱮ ᱫᱷᱟᱹᱨᱛᱤ ᱛᱤᱸᱜᱩᱭᱮᱱᱟ᱾ ᱚᱱᱠᱟ ᱥᱮᱨᱮᱧ᱾ ᱥᱮᱨᱮᱧ ᱢᱮᱱᱟᱜᱼᱟ᱾ ᱡᱮ ᱦᱚᱨᱚ ᱫᱮᱭᱟ ᱨᱮ ᱥᱩᱛᱟᱹᱢ ᱥᱤᱠᱲᱤ ᱞᱟᱜᱟᱣᱮᱱ, ᱛᱚᱵᱮ ᱠᱟᱛᱮ ᱮᱱᱟ ᱫᱷᱟᱹᱨᱛᱤ ᱛᱤᱸᱜᱩᱭᱮᱱᱟ᱾ ᱛᱟᱦᱞᱮ ᱱᱚᱜᱼᱚᱭ ᱡᱮ ᱢᱤᱫᱴᱟᱝ ᱱᱩᱠᱤᱱ ᱠᱤᱱ, ᱪᱮᱫ ᱵᱚᱱ ᱞᱟᱹᱭᱟ, ᱢᱟ ᱛᱮᱦᱮᱧ ᱠᱷᱚᱱ ᱫᱚ ᱫᱤᱥᱚᱢ ᱡᱚᱝ ᱵᱤᱱ᱾ ᱱᱚᱣᱟ ᱫᱚ ᱨᱚᱲ ᱨᱮᱱᱟᱜ ᱨᱚᱲ ᱠᱟᱱᱟ᱾ ᱦᱳᱭ᱾ ᱫᱤᱥᱚᱢ ᱡᱚᱝ ᱵᱤᱱ᱾ ᱛᱟᱨ ᱢᱟᱱᱮ ᱱᱩᱠᱤᱱ ᱠᱚᱞᱮ ᱵᱟᱞᱮ ᱠᱤᱱ ᱟᱹᱜᱩ ᱠᱚᱣᱟ, ᱢᱟᱹᱱᱢᱤ ᱠᱚ ᱫᱟᱬᱟ ᱵᱟᱲᱟᱭᱟ, ᱮᱱᱮᱡ ᱥᱮᱨᱮᱧ ᱟᱠᱚ, ᱱᱚᱣᱟ ᱦᱩᱭᱩᱜ ᱠᱟᱱᱟ ᱵᱟᱯᱞᱟ ᱨᱮᱱᱟᱜ ᱢᱟᱱᱮ᱾ ᱛᱟᱦᱞᱮ ᱱᱚᱰᱮ ᱚᱱᱮ ᱡᱮ ᱦᱚᱨᱚ ᱠᱚ ᱥᱤᱠᱲᱤ ᱞᱮᱫᱮ ᱫᱚ, ᱚᱱᱟᱛᱮ ᱫᱷᱟᱹᱨᱛᱤ ᱛᱤᱸᱜᱩᱭᱮᱱᱟ, ᱵᱟᱠᱷᱟᱱ ᱵᱟᱝ ᱛᱤᱸᱜᱩ ᱠᱚᱜᱼᱟ᱾ ᱛᱮᱦᱮᱧ ᱦᱚᱸ ᱱᱩᱭ ᱠᱚ ᱠᱟᱴᱠᱚᱢ ᱞᱮᱠᱷᱟᱱ ᱱᱩᱠᱤᱱᱟᱜ ᱥᱩᱞᱩᱠ ᱥᱟᱹᱜᱟᱹᱭ ᱛᱮᱭᱟᱨᱚᱜᱼᱟ, ᱚᱱᱮ ᱵᱟᱹᱦᱩ ᱟᱨ ᱡᱟᱶᱟᱭᱟᱜ᱾ ᱚᱱᱟᱨᱮ ᱱᱩᱠᱩ ᱡᱟᱦᱟᱸᱭ ᱟᱡᱷᱱᱟᱨ ᱠᱚ, ᱱᱩᱠᱩ ᱦᱚᱸ ᱥᱩᱞᱩᱠ ᱥᱟᱹᱜᱟᱹᱭ ᱠᱚ ᱛᱮᱭᱟᱨᱚᱜᱼᱟ᱾ ᱛᱟᱦᱞᱮ ᱱᱚᱝᱠᱟ ᱞᱮᱠᱟᱛᱮ ᱚᱱᱮ ᱢᱤᱫᱴᱟᱝ ᱵᱷᱟᱞᱚᱵᱟᱥᱟ ᱥᱟᱹᱜᱟᱹᱭ ᱛᱮᱭᱟᱨ ᱠᱟᱛᱮ, ᱥᱟᱢᱤ ᱥᱛᱨᱤ ᱢᱤᱞᱚᱱ ᱠᱟᱛᱮ ᱢᱟᱹᱱᱢᱤ ᱠᱚ ᱵᱟᱹᱰᱚᱜᱼᱟ, ᱫᱤᱥᱚᱢ ᱛᱤᱸᱜᱩᱱᱟ᱾ ᱚᱱᱟ ᱢᱟᱹᱱᱢᱤ ᱵᱟᱧᱪᱟᱣ ᱞᱟᱹᱜᱤᱫ, ᱢᱟᱹᱱᱢᱤ ᱫᱚᱦᱚ ᱞᱟᱹᱜᱤᱫ ᱥᱮᱫᱟᱭ ᱦᱤᱞᱳᱜ ᱦᱚᱨᱚ ᱠᱚ ᱥᱤᱠᱲᱤ ᱞᱮᱫᱮᱭᱟ, ᱱᱤᱛᱚᱜ ᱱᱟᱣᱟ ᱡᱟᱶᱟᱭ ᱦᱚᱸᱠᱚ ᱥᱤᱠᱲᱤ ᱠᱟᱱᱟ᱾ ᱱᱤᱛᱚᱜ ᱢᱤᱫᱴᱟᱝ ᱫᱷᱟᱹᱨᱛᱤ ᱵᱮᱱᱟᱜ ᱠᱟᱱᱟ᱾ ᱟᱪᱪᱷᱟ᱾ ᱢᱤᱫᱴᱟᱝ ᱵᱟᱯᱞᱟ ᱛᱟᱞᱟᱛᱮ ᱢᱤᱫᱴᱟᱝ ᱫᱷᱟᱹᱨᱛᱤ ᱵᱮᱱᱟᱜ ᱠᱟᱱᱟ᱾ ᱛᱚᱵᱮ ᱛᱚ ᱢᱟᱹᱱᱢᱤ ᱠᱚ ᱦᱤᱡᱩᱜ ᱠᱟᱱᱟ ᱥᱮ᱾ ᱦᱳᱭ, ᱦᱳᱭ᱾ ᱢᱟᱱᱮ ᱛᱮᱫ ᱫᱚ ᱚᱱᱟ ᱠᱟᱱᱟ᱾ ᱟᱪᱪᱷᱟ᱾ ᱟᱫᱚ ᱚᱱᱟᱜᱮ ᱟᱭᱢᱟ ᱜᱩᱨᱩ ᱟᱭᱢᱟ ᱞᱮᱠᱟ ᱠᱚ ᱞᱟᱹᱭ ᱠᱟᱫᱟ᱾ ᱟᱫᱚ ᱦᱚᱭᱛᱳ ᱞᱟᱹᱭ ᱨᱮ ᱩᱱᱟᱹᱜ ᱜᱟᱱᱚᱜ ᱠᱟᱱᱟ ᱥᱮ ᱵᱟᱝ ᱜᱟᱱᱚᱜ ᱠᱟᱱᱟ᱾ ᱛᱚ ᱚᱱᱟ ᱠᱚ ᱪᱷᱟᱲᱟ ᱮᱴᱟᱜ ᱠᱟᱨᱚᱱ ᱫᱚ ᱵᱟᱝ ᱧᱮᱞ ᱧᱟᱢᱚᱜ ᱠᱟᱱᱟ᱾ ᱟᱪᱪᱷᱟ᱾ ᱢᱤᱫ ᱫᱚ ᱦᱩᱭᱩᱜ ᱠᱟᱱᱟ ᱮᱨᱮᱞ ᱠᱩᱲᱤ ᱟᱡᱽᱱᱟᱨ ᱠᱚᱛᱮ ᱛᱟᱞᱟᱨᱮ ᱱᱟᱯᱟᱭ ᱥᱟᱹᱜᱟᱹᱭ ᱛᱮᱭᱟᱨᱚᱜ ᱢᱟ᱾ ᱫᱚᱥᱟᱨ ᱫᱚ ᱦᱟᱹᱱᱤ ᱦᱚᱨᱚᱣᱟᱜ ᱡᱟᱦᱟᱸ ᱫᱟᱭᱤᱛᱛᱚ ᱠᱟᱱᱟ, ᱚᱱᱟ ᱫᱟᱭᱤᱛᱛᱚ ᱱᱩᱭ ᱮᱢ ᱞᱟᱹᱜᱤᱫ ᱛᱮᱜᱮ ᱚᱱᱟ ᱠᱟᱴᱠᱚᱢ ᱫᱚ᱾ ᱱᱤᱭᱟᱹ ᱜᱮ ᱦᱟᱸᱜ ᱜᱩᱨᱩ ᱠᱚᱴᱷᱮᱱ ᱱᱤᱛ ᱫᱷᱟᱹᱨᱤᱡ ᱛᱮ ᱧᱟᱢ ᱟᱠᱟᱱᱟ᱾ ᱟᱪᱪᱷᱟ, ᱟᱪᱪᱷᱟ᱾ ᱩᱱᱤ ᱦᱚᱨᱚ ᱠᱚ ᱠᱟᱴᱠᱚᱢ ᱞᱮᱫᱮᱭᱟ, ᱚᱱᱟ ᱥᱤᱠᱲᱤ ᱞᱮᱫᱮᱭᱟ ᱠᱚ, ᱚᱱᱟᱛᱮ ᱱᱩᱭ ᱦᱚᱸᱠᱚ ᱥᱤᱠᱲᱤ ᱠᱮᱫᱮᱭᱟ᱾ ᱟᱪᱪᱷᱟ᱾ ᱟᱨ ᱚᱱᱟ ᱜᱮᱠᱚ ᱞᱟᱹᱭᱟ, ᱟᱹᱰᱤ ᱫᱷᱟᱣ ᱛᱮ ᱟᱹᱰᱤ ᱨᱚᱠᱚᱢ ᱛᱮ ᱥᱚᱱᱮᱜᱚᱲ ᱥᱤᱠᱲᱤ ᱡᱚᱲᱟᱣ ᱮᱱ ᱫᱚ᱾ ᱵᱟᱠᱷᱟᱱ ᱩᱠᱩᱨ ᱵᱟᱹᱦᱩ ᱡᱟᱶᱟᱭ ᱛᱚ ᱚᱠᱟ ᱴᱷᱮᱱ ᱫᱚ ᱥᱤᱠᱲᱤ ᱫᱚ ᱵᱟᱵᱚᱱ ᱛᱚᱞᱮᱫ ᱠᱤᱱᱟ ᱛᱚ᱾ ᱵᱟᱝ, ᱦᱮᱸ᱾ ᱮᱱᱛᱮ ᱵᱚᱱ ᱞᱟᱹᱭᱫᱟ ᱥᱚᱱᱮᱜᱚᱲ ᱥᱤᱠᱲᱤ᱾ ᱛᱟᱦᱞᱮ ᱥᱤᱠᱲᱤ ᱫᱚ ᱚᱱᱟ ᱜᱮ ᱠᱟᱱᱟ, ᱡᱟᱦᱟᱸ ᱞᱮᱠᱟ ᱫᱩᱞᱟᱹᱲ ᱥᱟᱹᱜᱟᱹᱭ᱾ ᱟᱪᱪᱷᱟ᱾ ᱛᱟᱦᱞᱮ ᱚᱱᱟ ᱠᱟᱴᱠᱚᱢ ᱨᱮᱱᱟᱜ ᱢᱟᱱᱮ ᱦᱚᱸ ᱚᱱᱟ ᱫᱚ ᱠᱟᱴᱠᱚᱢ ᱠᱟᱱᱟ, ᱢᱟᱱᱮ ᱫᱩᱞᱟᱹᱲ ᱥᱟᱹᱜᱟᱹᱭ ᱛᱮᱭᱟᱨᱚᱜ ᱞᱟᱹᱜᱤᱫ ᱜᱮ᱾ ᱚᱱᱟ ᱛᱮᱜᱮ ᱡᱟᱶᱟᱭ ᱫᱚ ᱠᱟᱴᱠᱚᱢᱮ ᱠᱟᱱᱟ ᱠᱚ᱾ ᱟᱪᱪᱷᱟ, ᱟᱪᱪᱷᱟ᱾ ᱥᱟᱱᱟᱢ ᱠᱚ ᱧᱮᱧᱮᱞᱤᱭᱟᱹ ᱠᱚᱴᱷᱮᱱ ᱢᱟ ᱱᱮᱦᱚᱨ ᱛᱟᱦᱮᱱ ᱠᱟᱱᱟ, ᱟᱯᱮᱭᱟᱜ ᱫᱟᱢᱟᱱ ᱚᱯᱤᱱᱤᱭᱚᱱ ᱱᱚᱣᱟ ᱠᱚᱢᱮᱱᱴ ᱵᱚᱠᱥ ᱨᱮ ᱠᱚᱢᱮᱱᱴ ᱦᱚᱴᱚ ᱠᱟᱛᱟᱵᱚᱱ ᱯᱮ᱾ ᱟᱨ ᱚᱠᱚᱭ ᱚᱠᱟ ᱠᱷᱚᱱ ᱯᱮ ᱧᱮᱞ ᱮᱫᱟ, ᱡᱩᱫᱤ ᱯᱮ ᱱᱟᱣᱟ ᱜᱮ ᱠᱷᱟᱱ ᱢᱟ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱡᱟᱦᱟᱸᱭ ᱯᱮ ᱥᱟᱵᱥᱠᱨᱟᱭᱤᱵ ᱠᱟᱫᱟ ᱩᱱᱠᱩ ᱠᱚᱫᱚ ᱟᱭᱢᱟ ᱥᱟᱨᱦᱟᱣ ᱥᱟᱶᱛᱮ ᱡᱚᱦᱟᱨ᱾ ᱟᱨ ᱛᱮᱦᱮᱧᱟᱜ ᱜᱟᱞᱢᱟᱨᱟᱣ ᱠᱷᱟᱱ ᱱᱚᱰᱮ ᱞᱟᱝ ᱢᱩᱪᱟᱹᱫᱟ᱾ ᱟᱫᱚ ᱢᱩᱪᱟᱹᱫ ᱢᱟᱲᱟᱝ ᱨᱮ ᱫᱤᱥᱚᱢ ᱦᱚᱲ ᱴᱷᱮᱱ ᱱᱚᱣᱟ ᱦᱚᱸ, ᱦᱮᱸ, ᱡᱮ ᱱᱚᱣᱟ ᱨᱮᱱᱟᱜ ᱟᱨᱦᱚᱸ ᱡᱩᱫᱤ ᱵᱷᱟᱜᱮ ᱵᱷᱟᱜᱮ ᱛᱮᱞᱟ ᱢᱮᱱᱟᱜ ᱠᱷᱟᱱ, ᱦᱳᱭ, ᱦᱳᱭ, ᱡᱟᱦᱟᱸᱭ ᱜᱩᱨᱩ ᱠᱚᱴᱷᱮᱱ, ᱪᱮᱞᱟ ᱠᱚᱴᱷᱮᱱ, ᱥᱮ ᱢᱟᱹᱡᱷᱤ ᱵᱟᱵᱟ ᱠᱚᱴᱷᱮᱱ, ᱟᱯᱮ ᱠᱚᱢᱮᱱᱴ ᱨᱮ ᱱᱚᱣᱟ ᱞᱟᱹᱭ ᱛᱟᱵᱚᱱ ᱯᱮ, ᱮᱸᱰᱮᱠᱷᱟᱱ, ᱦᱳᱭ, ᱵᱩᱜᱤ ᱠᱷᱚᱱ ᱵᱩᱜᱤᱭᱟᱜ ᱵᱟᱹᱲᱤᱡ ᱦᱚᱲ ᱠᱚ ᱧᱟᱢ ᱢᱟ᱾ ᱦᱳᱭ, ᱦᱳᱭ᱾ ᱵᱩᱜᱤ ᱠᱷᱚᱱ ᱵᱩᱜᱤᱭᱟᱜ᱾ ᱵᱩᱜᱤ ᱠᱷᱚᱱ ᱵᱩᱜᱤᱭᱟᱜ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱪᱟᱞ ᱠᱟᱛᱮ, ᱜᱩᱨᱩ ᱵᱟᱵᱟ ᱦᱚᱸ ᱡᱚᱦᱟᱨ ᱪᱟᱞ ᱠᱟᱛᱮ, ᱦᱮᱸ, ᱛᱮᱦᱮᱧᱟᱜ ᱜᱟᱞᱢᱟᱨᱟᱣ ᱡᱚᱦᱟᱨ, ᱢᱩᱪᱟᱹᱫ ᱛᱟᱵᱚᱱᱟ᱾ ᱥᱟᱱᱟᱢ ᱠᱚᱜᱮ ᱢᱟ ᱡᱚᱦᱟᱨ᱾